ᱵᱟᱹᱵᱩ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱮᱢ ᱦᱮᱡ ᱟᱠᱟᱱᱟ? ᱥᱟᱨᱡᱚᱢᱫᱟ ᱜᱤᱨᱡᱟᱹ ᱴᱚᱞᱟ᱾ ᱟᱪᱪᱷᱟ, ᱚᱞ ᱪᱤᱠᱤ ᱫᱚᱢ ᱵᱟᱲᱟᱭᱟ ᱪᱮ ᱵᱟᱝᱟ? ᱵᱟᱰᱟᱭᱟᱹᱧ ᱯᱮᱭᱟ ᱞᱟᱭᱤᱱ᱾ ᱢᱟᱥᱮ ᱰᱟᱠ ᱧᱚᱜ ᱢᱮ᱾ ᱚ, ᱚᱛ, ᱚ, ᱜᱚᱝ, ᱚᱞ, ᱟ, ᱟ, ᱠᱟ, ᱡᱟ, ᱢᱟ, ᱤ, ᱤᱥ, ᱤᱧ, ᱤᱧ, ᱤᱨ᱾ ᱟᱪᱪᱷᱟ, ᱱᱩᱭ ᱵᱟᱹᱵᱩ ᱡᱟ ᱦᱩ᱾ ᱵᱷᱚᱲᱵᱷᱚᱫᱚᱨ᱾ ᱟᱪᱪᱷᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱨᱟᱹᱥᱠᱟᱹ ᱜᱮ᱾ ᱟᱪᱪᱷᱟ, ᱚᱞ ᱪᱤᱠᱤ ᱫᱚᱢ ᱵᱟᱲᱟᱭᱟ ᱪᱮ ᱵᱟᱝᱟ? ᱵᱟᱹᱧ ᱵᱟᱲᱟᱭᱟ᱾ ᱟᱪᱪᱷᱟ, ᱩᱲᱤᱭᱟᱹ ᱛᱮ ᱚᱠᱟ ᱠᱞᱟᱥ ᱨᱮᱢ ᱚᱞᱚᱜ ᱠᱟᱱᱟ? 5 ᱠᱞᱟᱥ᱾ ᱟᱪᱪᱷᱟ, ᱚᱞ ᱪᱤᱠᱤ ᱯᱚᱛᱚᱵ ᱤᱧ ᱮᱢᱟᱢ ᱠᱷᱟᱱ ᱚᱞᱚᱜ ᱟᱢ ᱪᱮ ᱵᱟᱝᱟ? ᱦᱳᱭ᱾ ᱚᱞᱚᱜ ᱜᱮᱭᱟᱢ ᱛᱚ? ᱢᱟᱥᱮ ᱰᱟᱠ ᱧᱚᱜ ᱢᱮ ᱠᱟᱹᱡ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱳ, ᱤ, ᱤᱥ, ᱤ, ᱤᱧ, ᱤᱨ, ᱩ, ᱩᱪ, ᱩᱫ, ᱩᱬ, ᱩᱭ᱾ ᱢᱟᱱᱮ ᱤᱱᱟᱹ ᱦᱟᱹᱨᱤᱡ ᱜᱮᱢ ᱵᱟᱲᱟᱭᱟ? ᱛᱚᱵᱮ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱵᱚ ᱦᱮᱡ ᱟᱠᱟᱱᱟ ᱱᱚᱣᱟ ᱨᱟᱭᱨᱚᱝᱯᱩᱨ ᱥᱩᱨ, ᱡᱟᱦᱟᱸ ᱠᱚ ᱢᱮᱛᱟᱜᱼᱟ ᱵᱚᱰ ᱥᱤᱢᱲᱟᱹ ᱱᱟᱦᱟᱜ᱾ ᱟᱨ ᱱᱚᱰᱮ ᱵᱤᱫᱩ ᱪᱟᱸᱫᱟᱱ ᱠᱞᱟᱵᱽ ᱯᱟᱥᱴᱟ ᱥᱮᱱ ᱠᱷᱚᱱᱟᱜ ᱛᱮᱦᱮᱧ ᱟᱠᱚ ᱥᱯᱳᱨᱴᱥ ᱯᱨᱳᱜᱨᱟᱢ ᱛᱟᱦᱮᱸ ᱠᱟᱱᱟ᱾ ᱟᱨ ᱱᱚᱰᱮ ᱜᱮ ᱛᱮᱦᱮᱧ ᱟᱵᱚ ᱚᱞ ᱪᱤᱠᱤ ᱪᱷᱟᱨᱟᱣ ᱯᱟᱥᱱᱟᱣ ᱞᱟᱹᱜᱤᱫ ᱵᱚ ᱦᱮᱡ ᱥᱮᱴᱮᱨ ᱟᱠᱟᱱᱟ᱾ ᱟᱨ ᱫᱮᱞᱟ ᱵᱚᱱ ᱛᱚᱵᱮ ᱱᱚᱰᱮ ᱜᱮ ᱞᱩᱜᱩᱵᱩᱨᱩ ᱯᱩᱦᱩᱞᱤᱠᱟ ᱠᱚ ᱢᱟᱰᱨᱟᱣ ᱥᱮᱴᱮᱨ ᱟᱠᱟᱱᱟ, ᱩᱱᱠᱩ ᱜᱮᱵᱚ ᱠᱩᱞᱤ ᱠᱚᱣᱟ ᱚᱞ ᱪᱤᱠᱤ ᱛᱤᱱᱟᱹᱜ ᱠᱚ ᱥᱮᱬᱟ ᱟᱠᱟᱫᱼᱟ ᱪᱮ ᱛᱤᱱᱟᱹᱜ ᱠᱚ ᱵᱟᱲᱟᱭᱟ ᱪᱮ ᱵᱟᱝᱟ, ᱚᱱᱟ ᱵᱟᱨᱮ ᱛᱮᱵᱚ ᱠᱩᱞᱤ ᱠᱚᱣᱟ᱾ ᱫᱮᱞᱟ ᱛᱚᱵᱮ, ᱱᱚᱰᱮᱱᱟᱜ ᱟᱨᱦᱚᱸ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ ᱟᱨ ᱱᱩᱠᱤᱱ ᱥᱟᱞᱟᱜ ᱵᱚ ᱠᱟᱛᱷᱟᱜᱼᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱚᱠᱟ ᱠᱷᱚᱱᱟᱜ ᱵᱤᱱ ᱦᱮᱡ ᱟᱠᱟᱱᱟ? ᱵᱚᱲᱵᱚᱫᱚᱨᱯᱩᱨ᱾ ᱟᱪᱪᱷᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱡᱳᱨ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱟᱹᱵᱤᱱ ᱚᱞ ᱪᱤᱠᱤ ᱵᱤᱱ ᱵᱟᱲᱟᱭᱟ ᱪᱮ ᱵᱟᱝ ᱟᱹᱵᱤᱱ ᱫᱚ? ᱦᱮᱸ, ᱤᱱᱠᱟᱹ ᱱᱟᱥᱮ ᱱᱟᱥᱮ᱾ ᱟᱪᱪᱷᱟ, ᱟᱹᱵᱤᱱ ᱫᱚ ᱚᱠᱟ ᱠᱷᱚᱱᱟᱜ ᱵᱤᱱ? ᱟᱹᱞᱤᱧ ᱫᱚ ᱵᱷᱚᱲᱵᱷᱚᱫᱚᱨ᱾ ᱟᱪᱪᱷᱟ, ᱟᱹᱵᱤᱱ ᱚᱞ ᱪᱤᱠᱤ ᱵᱤᱱ ᱵᱟᱲᱟᱭᱟ ᱪᱮ ᱵᱟᱝ? ᱦᱳᱭ, ᱠᱟᱹᱡ ᱠᱟᱹᱡ ᱫᱷᱟᱨᱟ᱾ ᱛᱚᱵᱮ ᱱᱩᱠᱤᱱ ᱜᱚᱢᱠᱮ ᱛᱟᱹᱠᱤᱱ ᱚᱞ ᱪᱤᱠᱤ ᱱᱟᱥᱮ ᱱᱟᱥᱮ ᱠᱤᱱ ᱵᱟᱲᱟᱭᱟ᱾ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱛᱮᱦᱮᱧ ᱚᱞ ᱪᱤᱠᱤ ᱯᱚᱛᱚᱵ ᱵᱚ ᱮᱢᱟ ᱠᱤᱱᱟ ᱟᱨ ᱚᱞ ᱪᱤᱠᱤ ᱠᱤᱱ ᱪᱮᱫᱚᱜᱼᱟ᱾ ᱡᱟᱣ ᱱᱩᱠᱤᱱ ᱜᱚᱢᱠᱮ ᱛᱟᱹᱠᱤᱱ ᱚᱞ ᱪᱤᱠᱤ ᱯᱚᱛᱚᱵ ᱞᱮ ᱮᱢᱟᱫ ᱠᱤᱱᱟ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ᱾ ᱛᱚᱵᱮ ᱜᱚᱢᱠᱮ, ᱡᱚᱦᱟᱨ ᱜᱮ᱾ ᱡᱚᱦᱟᱨ᱾ ᱱᱚᱰᱮᱱᱟᱜ ᱟᱨᱦᱚᱸ ᱢᱤᱫᱴᱮᱡ ᱵᱟᱹᱵᱩ ᱜᱤᱫᱽᱨᱟᱹ ᱦᱮᱡ ᱥᱮᱴᱮᱨ ᱟᱠᱟᱱᱟᱭ ᱟᱨ ᱱᱩᱭ ᱜᱮᱵᱚ ᱠᱩᱞᱤᱭᱮᱭᱟ ᱱᱟᱦᱟᱜ᱾ ᱵᱟᱹᱵᱩ, ᱚᱠᱟ ᱠᱷᱚᱱᱟᱜ ᱟᱢ ᱫᱚᱢ ᱦᱮᱡ ᱟᱠᱟᱱᱟ? ᱠᱷᱚᱨᱚᱲᱫᱟ᱾ ᱚ, ᱠᱷᱚᱨᱚᱲᱫᱟ᱾ ᱦᱳᱭ᱾ ᱟᱪᱪᱷᱟ, ᱧᱩᱛᱩᱢ ᱫᱚ? ᱵᱷᱩᱴᱩ ᱵᱟᱥᱠᱮ᱾ ᱟᱪᱪᱷᱟ, ᱚᱞ ᱪᱤᱠᱤᱢ ᱵᱟᱲᱟᱭᱟ ᱪᱮ ᱵᱟᱝ? ᱵᱟᱰᱟᱭᱟᱹᱧ᱾ ᱡᱚᱛᱚᱢ ᱵᱟᱲᱟᱭᱟ ᱪᱮ ᱱᱟᱥᱮ ᱱᱟᱥᱮ ᱜᱮ? ᱱᱟᱥᱮ ᱱᱟᱥᱮ᱾ ᱟᱪᱪᱷᱟ, ᱛᱚᱵᱮ ᱢᱟᱥᱮ ᱰᱟᱠ ᱧᱚᱜ ᱢᱮ ᱠᱟᱹᱡ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱳ, ᱤ, ᱤᱥ, ᱤ, ᱤᱧ, ᱤᱨ, ᱩ, ᱩᱪ, ᱩᱫ, ᱩᱬ, ᱩᱭ᱾ ᱢᱟᱱᱮ ᱤᱱᱟᱹ ᱦᱟᱹᱨᱤᱡ ᱜᱮᱢ ᱵᱟᱲᱟᱭᱟ? ᱛᱚᱵᱮ ᱱᱩᱭ ᱵᱟᱹᱵᱩ ᱜᱤᱫᱽᱨᱟᱹ ᱦᱚᱸ ᱚᱞ ᱪᱤᱠᱤ ᱪᱮᱫᱚᱜ ᱨᱮ ᱟᱡᱟᱜ ᱟᱹᱰᱤ ᱡᱳᱨ ᱜᱮᱛᱟᱭ ᱢᱟᱱᱮ ᱤᱪᱪᱷᱟ ᱢᱮᱱᱟᱜᱼᱟ᱾ ᱛᱚᱵᱮ ᱛᱮᱦᱮᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟᱭᱟ, ᱟᱨ ᱢᱟᱲᱟᱝ ᱥᱮᱱᱮ ᱪᱮᱫᱚᱜᱼᱟᱭ, ᱚᱱᱠᱟ ᱜᱮ ᱟᱡ ᱥᱟᱶᱛᱮ ᱟᱨᱦᱚᱸ ᱟᱡᱨᱮᱱ ᱡᱚᱴᱟᱣ ᱜᱤᱫᱽᱨᱟᱹ ᱠᱚᱭ ᱪᱮᱫ ᱠᱚᱣᱟ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ᱾ ᱡᱟᱦᱳ, ᱟᱹᱰᱤ ᱥᱟᱨᱦᱟᱣ ᱜᱮ ᱵᱟᱹᱵᱩ ᱜᱤᱫᱽᱨᱟᱹ, ᱡᱚᱦᱟᱨ ᱜᱮ᱾ ᱦᱳᱭ᱾ ᱱᱚᱰᱮᱱᱟᱜ ᱟᱨᱦᱚᱸ ᱟᱵᱚ ᱱᱚᱣᱟ ᱨᱟᱦᱟ ᱨᱟᱦᱟᱞᱟ ᱠᱮᱢᱯ ᱛᱮᱠᱤᱱ ᱥᱮᱴᱮᱨ ᱟᱠᱟᱱᱟ ᱚᱞ ᱪᱤᱠᱤ ᱫᱩᱞᱟᱹᱲᱤᱭᱟᱹ, ᱟᱨ ᱱᱩᱠᱤᱱ ᱥᱟᱞᱟᱜ ᱜᱮ ᱵᱟᱨ ᱯᱚᱫ ᱵᱚ ᱠᱟᱛᱷᱟᱜᱼᱟ᱾ ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱵᱷᱩᱛᱲᱤ ᱨᱟᱠᱷᱟᱰᱤ ᱠᱷᱚᱱᱟᱜ᱾ ᱟᱪᱪᱷᱟ, ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱡᱳᱨ ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱱᱚᱜᱼᱚᱭ ᱱᱚᱰᱮ ᱫᱚ ᱱᱟᱦᱟᱜ ᱵᱤᱱ ᱦᱮᱡ ᱟᱠᱟᱱ ᱫᱚ ᱥᱟᱡᱟᱣ ᱠᱟᱛᱮ, ᱮᱱᱠᱷᱟᱱ ᱱᱚᱰᱮ ᱫᱚ ᱟᱯᱮ ᱫᱚ ᱪᱮᱫ ᱵᱟᱠᱷᱨᱟ ᱯᱮ ᱦᱮᱡ ᱟᱠᱟᱱᱟ? ᱟᱞᱮ ᱫᱚ ᱱᱚᱰᱮ ᱵᱩᱰᱷᱤ ᱜᱟᱹᱲᱤ ᱮᱱᱮᱡ ᱞᱮ ᱦᱮᱡ ᱟᱠᱟᱱᱟ᱾ ᱟᱪᱪᱷᱟ, ᱢᱟᱱᱮ ᱵᱩᱰᱷᱤ ᱜᱟᱹᱲᱤ ᱮᱱᱮᱡ ᱵᱟᱠᱷᱨᱟ? ᱦᱳᱭ᱾ ᱚᱞ ᱪᱤᱠᱤ ᱫᱚᱵᱤᱱ ᱵᱟᱲᱟᱭᱟ ᱪᱮ ᱵᱟᱝ? ᱱᱟᱥᱮ ᱪᱷᱚᱲᱮ ᱞᱤᱧ ᱵᱟᱲᱟᱭ ᱧᱚᱜ, ᱟᱫᱚ ᱦᱩᱱᱟᱹᱝ ᱪᱮᱫᱚᱜ ᱥᱟᱱᱟᱭᱮᱫ ᱞᱤᱧᱟ ᱦᱩᱱᱟᱹᱝ᱾ ᱢᱟᱱᱮ ᱪᱮᱫ ᱨᱮ ᱤᱱᱴᱟᱨᱮᱥᱴ ᱢᱮᱱᱟᱜ ᱜᱮᱭᱟ ᱯᱩᱨᱟᱹ ᱜᱮ? ᱦᱳᱭ᱾ ᱛᱚᱵᱮ ᱯᱚᱛᱚᱵ ᱞᱮ ᱮᱢᱟᱵᱤᱱ ᱠᱷᱟᱱ ᱵᱤᱱ ᱪᱮᱫᱚᱜᱼᱟ ᱪᱮ ᱵᱟᱝᱟ? ᱪᱮᱫᱚᱜ ᱟᱹᱞᱤᱧ ᱦᱩᱱᱟᱹᱝ, ᱪᱮᱥᱴᱟᱭᱟᱞᱤᱧ ᱪᱮᱫᱚᱜ ᱨᱮᱭᱟᱜ᱾ ᱛᱚ ᱥᱟᱱᱛᱟᱲ ᱫᱚ ᱟᱹᱰᱤ ᱞᱤᱧ ᱠᱩᱥᱤᱭᱟᱜᱼᱟ, ᱥᱟᱱᱛᱟᱲ ᱚᱞ ᱪᱤᱠᱤ ᱪᱮᱫᱚᱜ ᱫᱚ ᱟᱹᱞᱤᱧ ᱦᱚᱸ᱾ ᱛᱚᱵᱮ ᱱᱚᱰᱮ ᱱᱩᱠᱤᱱ ᱱᱟ ᱟᱵᱚ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟ ᱠᱤᱱ ᱠᱟᱱᱟ, ᱟᱨ ᱱᱩᱠᱤᱱ ᱦᱚᱸ ᱚᱞ ᱪᱤᱠᱤ ᱜᱚᱨᱚᱡᱤᱭᱟᱹ ᱫᱩᱞᱟᱹᱲᱤᱭᱟᱹ ᱠᱟᱱ ᱜᱮᱭᱟ ᱠᱤᱱ᱾ ᱪᱮᱠᱟ ᱛᱮᱠᱤᱱ ᱟᱹᱠᱤᱱᱟᱜ ᱢᱚᱱᱮ ᱵᱷᱤᱛᱟᱹᱨ ᱠᱟᱛᱷᱟ ᱠᱤᱱ ᱞᱟᱹᱭᱮᱜᱼᱟ ᱡᱮ ᱚᱞ ᱪᱤᱠᱤ ᱟᱹᱰᱤ ᱡᱳᱨ ᱞᱤᱧ ᱠᱩᱥᱤᱭᱟᱜᱼᱟ, ᱜᱚᱨᱚᱡᱟᱜᱼᱟ ᱠᱤᱱ ᱠᱤᱱ ᱢᱮᱱᱟ᱾ ᱛᱚᱵᱮ ᱫᱮᱞᱟ ᱵᱩᱦᱤ ᱵᱚ ᱮᱢᱟ ᱠᱤᱱᱟ᱾ ᱟᱥᱲᱟ ᱚᱞ ᱪᱤᱠᱤ ᱛᱮ ᱚᱞᱚᱜ ᱯᱟᱲᱦᱟᱣ ᱫᱮᱞᱟ᱾ ᱱᱚᱰᱮᱱᱟᱜ ᱟᱨ ᱢᱤᱫᱴᱮᱡ ᱜᱚᱢᱠᱮ ᱛᱟᱹᱠᱤᱱ ᱱᱩᱠᱤᱱ ᱦᱚᱸᱠᱤᱱ ᱦᱮᱡ ᱟᱠᱟᱱᱟ, ᱟᱨ ᱱᱩᱠᱤᱱ ᱥᱟᱞᱟᱜ ᱦᱚᱸ ᱵᱟᱨ ᱢᱚᱪᱟ ᱵᱚ ᱠᱟᱛᱷᱟᱜᱼᱟ᱾ ᱚᱠᱟ ᱠᱷᱚᱡᱟᱜ ᱠᱤᱱ ᱦᱮᱡ ᱟᱠᱟᱱᱟ? ᱜᱚᱢᱠᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱱᱟᱦᱟᱜ ᱟᱹᱵᱤᱱ ᱦᱚᱸᱵᱤᱱ ᱦᱮᱡ ᱟᱠᱟᱱᱟ? ᱟᱹᱞᱤᱧ ᱠᱩᱢᱤᱨᱫᱟ ᱵᱟᱹᱨᱩᱰᱤ᱾ ᱟᱪᱪᱷᱟ, ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱦᱚᱸ, ᱟᱹᱰᱤ ᱨᱟᱹᱥᱠᱟᱹ ᱜᱮ᱾ ᱟᱪᱪᱷᱟ, ᱱᱚᱜᱼᱚᱭ ᱱᱟᱦᱟᱜ ᱜᱩᱨᱩ ᱜᱚᱢᱠᱮ 1925 ᱨᱮ ᱚᱞ ᱪᱤᱠᱤ ᱠᱤᱱ ᱚᱰᱚᱠ ᱟᱠᱟᱫ, ᱛᱮᱦᱮᱧ ᱟᱵᱚᱣᱟᱜ 100 ᱥᱮᱨᱢᱟ ᱯᱩᱨᱟᱹᱣᱮᱱᱟ᱾ ᱛᱚ ᱟᱹᱵᱤᱱ ᱚᱞ ᱪᱤᱠᱤ ᱵᱤᱱ ᱵᱟᱲᱟᱭᱟ ᱪᱮ ᱵᱟᱝ? ᱦᱚᱸ, ᱵᱟᱲᱟᱭ ᱧᱚᱜ ᱟᱵᱚᱱ, ᱤᱱᱠᱟᱹ ᱛᱮᱵᱚᱱ ᱪᱮᱫᱚᱜ ᱠᱟᱱᱟ ᱱᱤᱛᱚᱜ ᱢᱟ, ᱡᱚᱛᱚ ᱦᱚᱲ ᱠᱚ ᱪᱮᱫ ᱫᱚᱨᱠᱟᱨ ᱜᱮ ᱱᱤᱛᱚᱜ ᱢᱟ᱾ ᱡᱟᱦᱳ ᱜᱚᱢᱠᱮ ᱛᱟᱹᱠᱤᱱ ᱱᱟᱥᱮ ᱱᱟᱥᱮ ᱠᱤᱱ ᱵᱟᱲᱟᱭᱟ᱾ ᱟᱫᱚ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱟᱹ ᱵᱩᱦᱤ ᱞᱤᱧ ᱮᱢᱟᱭ ᱠᱤᱱ ᱠᱟᱱᱟ, ᱟᱨ ᱱᱟᱥᱮ ᱱᱟᱥᱮ ᱠᱤᱱ ᱪᱮᱫ ᱟᱠᱟᱫ ᱠᱤᱱ ᱞᱟᱹᱭᱮᱜᱼᱟ᱾ ᱱᱚᱣᱟ ᱵᱩᱦᱤ ᱨᱮ ᱧᱮᱞ ᱠᱟᱛᱮ, ᱱᱚᱣᱟ ᱯᱚᱛᱚᱵ ᱨᱮ ᱧᱮᱞ ᱠᱟᱛᱮ ᱠᱤᱱ ᱪᱮᱫᱚᱜᱼᱟ᱾ ᱛᱚᱵᱮ ᱜᱚᱢᱠᱮ, ᱱᱚᱣᱟ ᱵᱩᱦᱤ ᱥᱟᱵ ᱵᱤᱱ᱾ ᱜᱚᱢᱠᱮ, ᱛᱚᱵᱮ ᱡᱚᱦᱟᱨ ᱜᱮ᱾ ᱡᱚᱦᱟᱨ ᱜᱮ᱾ ᱱᱚᱰᱮ ᱱᱟᱦᱟᱜ ᱟᱨᱦᱚᱸ ᱫᱟᱹᱭ ᱛᱤᱠᱤᱱ ᱠᱤᱱ ᱦᱮᱡ ᱟᱠᱟᱱᱟ ᱟᱨ ᱱᱩᱠᱤᱱ ᱦᱚᱸ ᱨᱟᱦᱟ ᱨᱟᱦᱟᱞᱟ ᱤᱭᱩᱴᱩᱵᱽ ᱪᱮᱱᱮᱞ ᱨᱮᱵᱚ ᱥᱟᱹᱜᱩᱱ ᱫᱟᱨᱟᱢ ᱠᱤᱱᱟ᱾ ᱫᱟᱹᱭ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱚᱠᱟ ᱠᱷᱚᱱᱟᱜ ᱵᱤᱱ ᱦᱮᱡ ᱟᱠᱟᱱᱟ? ᱯᱩᱛᱲᱤ ᱨᱟᱠᱟᱰᱤ ᱠᱷᱚᱱ ᱞᱤᱧ ᱞᱟᱹᱭᱮᱫᱼᱟ᱾ ᱯᱩᱛᱲᱤ ᱨᱟᱠᱟᱰᱤ᱾ ᱢᱤᱫᱴᱮᱡ ᱟᱹᱛᱩ ᱨᱮᱱ ᱠᱟᱱ᱾ ᱛᱚ ᱜᱩᱨᱩ ᱜᱚᱢᱠᱮ ᱱᱚᱜᱼᱚᱭ ᱱᱟᱦᱟᱜ 1925 ᱨᱮ ᱚᱞ ᱪᱤᱠᱤ ᱚᱰᱚᱠ ᱠᱮᱜᱼᱟᱭ᱾ ᱟᱵᱚᱣᱟᱜ ᱛᱮᱦᱮᱧ 100 ᱥᱮᱨᱢᱟ ᱦᱩᱭ ᱟᱠᱟᱱᱟ᱾ ᱛᱚ ᱟᱵᱚ ᱱᱤᱛᱚᱜ ᱚᱞ ᱪᱤᱠᱤ ᱵᱚ ᱪᱮᱫᱚᱜᱼᱟ ᱪᱮ ᱵᱟᱝᱟ, ᱪᱮᱫ ᱵᱤᱱ ᱢᱮᱱᱟ? ᱪᱮᱫᱚᱜ ᱟᱵᱚᱱ᱾ ᱪᱮᱫᱚᱜ ᱟᱵᱚᱱ᱾ ᱛᱚᱵᱮ ᱱᱚᱰᱮ ᱱᱩᱠᱤᱱ ᱫᱟᱹᱭ ᱛᱤᱠᱤᱱ ᱱᱚᱣᱟ ᱚᱞ ᱪᱤᱠᱤ ᱯᱚᱛᱚᱵ ᱱᱟᱦᱟᱜ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱵᱚ ᱮᱢᱟ ᱠᱤᱱᱟ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ, ᱚᱞ ᱪᱤᱠᱤ ᱛᱮ ᱚᱞᱚᱜ ᱯᱟᱲᱦᱟᱣ᱾ ᱢᱟ ᱛᱚᱵᱮ ᱫᱟᱹᱭ, ᱟᱹᱰᱤ ᱟᱹᱰᱤ ᱥᱟᱨᱦᱟᱣ ᱜᱮ, ᱡᱚᱦᱟᱨ᱾ ᱱᱚᱰᱮᱱᱟᱜ ᱟᱨᱦᱚᱸ ᱢᱤᱫ ᱦᱚᱲ ᱜᱚᱢᱠᱮ ᱛᱤᱠᱤᱱ ᱠᱤᱱ ᱥᱮᱴᱮᱨ ᱟᱠᱟᱱᱟ ᱟᱨ ᱱᱩᱠᱤᱱ ᱦᱚᱸ ᱟᱵᱚᱣᱟᱜ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮᱵᱚ ᱥᱟᱹᱜᱩᱱ ᱫᱟᱨᱟᱢ ᱠᱤᱱᱟ᱾ ᱟᱨ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱟᱹᱵᱤᱱ ᱫᱚ ᱱᱟᱦᱟᱜ ᱚᱠᱟ ᱠᱷᱚᱱᱟᱜ ᱵᱤᱱ ᱦᱮᱡ ᱟᱠᱟᱱᱟ? ᱡᱤᱭᱟᱹᱲ ᱡᱟᱱᱛᱮ ᱠᱷᱚᱱ ᱟᱹᱞᱤᱧ ᱫᱚ᱾ ᱟᱪᱪᱷᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱢᱟ ᱵᱩᱡᱷᱟᱹᱜ ᱠᱟᱱ ᱜᱮᱭᱟ, ᱟᱹᱞᱤᱧ ᱢᱟ ᱫᱤᱱ ᱜᱮᱞᱤᱧ ᱦᱤᱡᱩᱜ ᱠᱟᱱᱟ, ᱱᱚᱣᱟ ᱢᱟᱲᱟᱝ ᱡᱚᱠᱷᱟ ᱦᱚᱸᱞᱤᱧ ᱦᱮᱡ ᱟᱠᱟᱱ ᱜᱮᱭᱟ᱾ ᱛᱚ ᱱᱚᱰᱮ ᱱᱟᱦᱟᱜ ᱱᱚᱜᱼᱚᱭ ᱱᱚᱣᱟ ᱫᱚ ᱜᱩᱨᱩ ᱜᱚᱢᱠᱮᱭᱟᱜ ᱟᱹᱛᱩ ᱫᱤᱥᱚᱢ ᱥᱩᱨ ᱨᱮ ᱱᱟᱦᱟᱜ ᱱᱚᱣᱟ ᱵᱚᱴ ᱥᱤᱢᱲᱟᱹ ᱟᱹᱛᱩ ᱢᱮᱱᱟᱜᱼᱟ᱾ ᱛᱚ ᱚᱞ ᱪᱤᱠᱤ ᱟᱹᱵᱤᱱ ᱵᱤᱱ ᱵᱟᱲᱟᱭᱟ ᱪᱮ ᱵᱟᱝᱟ? ᱵᱟᱝ, ᱩᱱᱟᱹᱜ ᱫᱚ ᱵᱟᱹᱞᱤᱧ ᱵᱟᱲᱟᱭᱟ ᱟᱹᱞᱤᱧ ᱫᱚ᱾ ᱟᱪᱪᱷᱟ, ᱱᱟᱥᱮ ᱱᱟᱥᱮ ᱦᱚᱸ ᱵᱟᱹᱵᱤᱱ ᱵᱟᱲᱟᱭᱟ? ᱵᱟᱝᱟ, ᱵᱟᱹᱞᱤᱧ ᱵᱟᱲᱟᱭᱟ᱾ ᱛᱚᱵᱮ ᱱᱩᱠᱤᱱ ᱜᱚᱢᱠᱮ ᱛᱤᱠᱤᱱ ᱯᱩᱨᱟᱹ ᱟᱹᱠᱤᱱᱟᱜ ᱢᱚᱱᱮ ᱵᱷᱤᱛᱟᱹᱨ ᱨᱮᱭᱟᱜ ᱠᱟᱛᱷᱟ ᱠᱤᱱ ᱞᱟᱹᱭ ᱠᱮᱜᱼᱟ ᱡᱮ ᱟᱹᱞᱤᱧ ᱚᱞ ᱪᱤᱠᱤ ᱵᱟᱹᱞᱤᱧ ᱵᱟᱲᱟᱭᱟ᱾ ᱛᱚ ᱛᱮᱦᱮᱧ ᱟᱵᱚ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱚᱞ ᱪᱤᱠᱤ ᱯᱚᱛᱚᱵ ᱵᱚ ᱦᱟᱹᱴᱤᱧᱟ ᱟᱵᱚ ᱚᱞ ᱪᱤᱠᱤ ᱪᱷᱟᱨᱟᱣ ᱯᱟᱥᱱᱟᱣ ᱞᱟᱹᱜᱤᱫ᱾ ᱟᱨ ᱱᱩᱠᱤᱱ ᱜᱚᱢᱠᱮ ᱛᱤᱠᱤᱱ ᱢᱤᱫᱴᱮᱱ ᱚᱞ ᱪᱤᱠᱤ ᱯᱚᱛᱚᱵ ᱵᱚ ᱮᱢᱟ ᱠᱤᱱ ᱠᱟᱱᱟ ᱱᱟᱦᱟᱜ᱾ ᱥᱟᱵ ᱵᱤᱱ᱾ ᱟᱹᱰᱤ ᱩᱥᱟᱹᱨᱟ, ᱟᱨ ᱵᱟᱝᱠᱷᱟᱱ ᱦᱟᱸᱜ ᱮᱱᱮᱡ ᱞᱮ ᱮᱦᱚᱵᱟ᱾ ᱡᱟᱦᱳ ᱜᱚᱢᱠᱮ, ᱟᱹᱰᱤ ᱟᱹᱰᱤ ᱥᱟᱨᱦᱟᱣ ᱜᱮ, ᱡᱚᱦᱟᱨ᱾ ᱡᱚᱦᱟᱨ ᱜᱮ, ᱡᱚᱦᱟᱨ ᱜᱮ᱾ ᱱᱚᱰᱮᱱᱟᱜ ᱟᱨᱦᱚᱸ ᱟᱵᱚ ᱱᱚᱣᱟ ᱨᱟᱦᱟ ᱨᱟᱦᱟᱞᱟ ᱠᱮᱢᱯ ᱛᱮᱠᱤᱱ ᱥᱮᱴᱮᱨ ᱟᱠᱟᱱᱟ ᱱᱩᱠᱤᱱ ᱫᱟᱹᱭ ᱛᱟᱹᱠᱤᱱ᱾ ᱟᱨ ᱱᱩᱠᱤᱱ ᱚᱠᱟ ᱠᱷᱚᱡᱟᱜ ᱠᱤᱱ ᱦᱮᱡ ᱟᱠᱟᱱᱟ, ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮᱵᱚ ᱥᱟᱹᱜᱩᱱ ᱫᱟᱨᱟᱢ ᱠᱤᱱᱟ᱾ ᱫᱟᱹᱭ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱚᱠᱟ ᱠᱷᱚᱡᱟᱜ ᱱᱟᱜ ᱯᱮ ᱦᱮᱡ ᱟᱠᱟᱱᱟ? ᱵᱷᱩᱛᱲᱤ ᱨᱟᱠᱷᱟᱰᱤ᱾ ᱟᱪᱪᱷᱟ, ᱚᱞ ᱪᱤᱠᱤ ᱫᱚᱵᱤᱱ ᱵᱟᱲᱟᱭᱟ ᱪᱮ ᱵᱟᱝᱟ? ᱚᱱᱠᱟ ᱢᱟ ᱵᱟᱹᱞᱤᱧ ᱵᱟᱰᱟᱭ ᱜᱚᱫ ᱟᱠᱟᱫ, ᱟᱫᱚᱞᱤᱧ ᱪᱮᱫᱚᱜ ᱞᱟᱹᱜᱤᱫ ᱞᱤᱧ ᱨᱤᱠᱟᱹᱭᱮᱫᱼᱟ᱾ ᱟᱪᱪᱷᱟ, ᱚᱞ ᱪᱤᱠᱤ ᱫᱚᱵᱤᱱ ᱠᱩᱥᱤᱭᱟᱜ ᱜᱮᱭᱟ? ᱦᱚᱸ, ᱠᱩᱥᱤᱭᱟᱜ ᱜᱮᱭᱟᱞᱤᱧ᱾ ᱠᱩᱥᱤᱭᱟᱜ ᱜᱮᱭᱟᱞᱤᱧ᱾ ᱡᱟᱦᱳ ᱱᱩᱠᱤᱱ ᱫᱟᱹᱭ ᱛᱟᱹᱠᱤᱱ ᱟᱹᱠᱤᱱ ᱢᱚᱱᱮ ᱨᱮᱭᱟᱜ ᱠᱟᱛᱷᱟ ᱟᱹᱠᱤᱱ ᱠᱤᱱ ᱞᱟᱹᱭᱮᱜᱼᱟ ᱡᱮ ᱟᱹᱞᱤᱧ ᱚᱞ ᱪᱤᱠᱤ ᱞᱤᱧ ᱠᱩᱥᱤᱭᱟᱜᱼᱟ, ᱚᱞ ᱪᱤᱠᱤ ᱜᱚᱨᱚᱡᱮ ᱠᱟᱱ ᱜᱮᱭᱟ ᱠᱤᱱ᱾ ᱛᱚᱵᱮ ᱛᱮᱦᱮᱧ ᱟᱵᱚ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟ ᱠᱤᱱᱟ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ, ᱚᱞ ᱪᱤᱠᱤ ᱛᱮ ᱚᱞᱚᱜ ᱯᱟᱲᱦᱟᱣ ᱫᱮᱞᱟ᱾ ᱱᱚᱰᱮᱱᱟᱜ ᱟᱨᱦᱚᱸ ᱟᱵᱚ ᱱᱚᱣᱟ ᱨᱟᱦᱟ ᱨᱟᱦᱟᱞᱟ ᱠᱮᱢᱯ ᱛᱮ ᱢᱤᱫᱴᱮᱡ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ᱾ ᱟᱨ ᱱᱩᱠᱤᱱ ᱜᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮᱵᱚ ᱥᱟᱹᱜᱩᱱ ᱫᱟᱨᱟᱢ ᱠᱤᱱᱟ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱚᱠᱟ ᱠᱷᱚᱱᱟᱜ ᱟᱹᱵᱤᱱ ᱫᱚᱵᱤᱱ ᱦᱮᱡ ᱟᱠᱟᱱᱟ? ᱟᱹᱞᱤᱧ ᱫᱚ ᱨᱚᱲᱚ ᱯᱚᱴᱠᱟ ᱠᱷᱚᱱ ᱞᱤᱧ ᱦᱮᱡ ᱟᱠᱟᱱᱟ᱾ ᱟᱪᱪᱷᱟ, ᱟᱹᱰᱤ ᱱᱟᱯᱟᱭ ᱜᱮ᱾ ᱛᱚ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱟᱲᱟᱭᱟ, ᱟᱹᱰᱤ ᱜᱟᱱ ᱜᱟᱢᱟ ᱜᱷᱩᱲᱤ ᱪᱟᱹᱞᱩ ᱟᱠᱟᱱᱟ, ᱚᱱᱟ ᱚᱱᱩᱥᱟᱨ ᱟᱹᱞᱤᱧ ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱡᱟᱣ ᱠᱷᱚᱱ ᱟᱹᱰᱤ ᱠᱷᱚᱱ ᱟᱹᱰᱤ ᱟᱹᱰᱤ ᱠᱚ ᱵᱷᱤᱲᱟᱹᱣ ᱟᱠᱟᱱᱟ᱾ ᱜᱚᱢᱠᱮ, ᱟᱹᱵᱤᱱ ᱫᱚ ᱚᱞ ᱪᱤᱠᱤ ᱵᱤᱱ ᱵᱟᱲᱟᱭᱟ ᱪᱮ ᱵᱟᱝᱟ? ᱟᱹᱞᱤᱧ ᱫᱚ ᱩᱱᱟᱹᱜ ᱫᱚ ᱵᱟᱹᱞᱤᱧ ᱵᱟᱲᱟᱭᱟ, ᱱᱟᱥᱮ ᱱᱟᱥᱮ ᱞᱤᱧ ᱪᱮᱫ ᱟᱠᱟᱫᱼᱟ᱾ ᱠᱤᱪᱷᱩ ᱫᱚᱞᱤᱧ ᱪᱮᱫ ᱟᱠᱟᱫᱼᱟ, ᱚᱞ ᱞᱤᱯᱤ ᱠᱚᱫᱚ ᱞᱤᱧ ᱵᱟᱲᱟᱭ ᱟᱠᱟᱫ ᱜᱮ, ᱵᱚᱭᱦᱟ, ᱦᱮᱸ ᱪᱮ᱾ ᱛᱚᱵᱮ ᱟᱹᱞᱤᱧ ᱱᱚᱣᱟ ᱯᱚᱛᱚᱵ ᱞᱤᱧ ᱮᱢᱟᱵᱤᱱ ᱠᱷᱟᱱ ᱵᱤᱱ ᱪᱮᱫᱚᱜᱼᱟ ᱛᱚ? ᱟᱹᱞᱤᱧ ᱱᱤᱦᱟᱹᱛ ᱜᱮᱞᱤᱧ ᱪᱮᱫᱚᱜᱼᱟ᱾ ᱟᱥᱟᱭᱟᱞᱤᱧ ᱢᱟᱱᱮ ᱡᱮ ᱟᱵᱚᱣᱟᱜ ᱡᱟᱱᱟᱢ ᱵᱷᱟᱥᱟ ᱵᱚ ᱪᱮᱫᱟ ᱢᱮᱱᱛᱮ ᱞᱤᱧ ᱟᱥᱟ ᱟᱠᱟᱫᱼᱟ ᱞᱤᱧ᱾ ᱡᱟᱣ ᱱᱩᱠᱤᱱ ᱜᱚᱢᱠᱮ ᱛᱟᱹᱠᱤᱱ ᱦᱚᱸ ᱚᱞ ᱪᱤᱠᱤ ᱜᱚᱨᱚᱡᱤᱭᱟᱹ ᱫᱩᱞᱟᱹᱲᱤᱭᱟᱹ ᱠᱟᱱ ᱜᱮᱭᱟ ᱠᱤᱱ᱾ ᱛᱮᱦᱮᱧ ᱱᱚᱣᱟ ᱟᱵᱚ ᱨᱟᱦᱟ ᱨᱟᱦᱟᱞᱟ ᱠᱮᱢᱯ ᱨᱮᱠᱤᱱ ᱥᱮᱴᱮᱨ ᱟᱠᱟᱱᱟ ᱟᱨ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟ ᱠᱤᱱᱟ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ, ᱚᱞ ᱪᱤᱠᱤ ᱛᱮ ᱚᱞᱚᱜ ᱯᱟᱲᱦᱟᱣ᱾ ᱡᱟᱣ ᱜᱚᱢᱠᱮ, ᱢᱩᱪᱟᱹᱫ ᱨᱮ ᱥᱟᱨᱦᱟᱣ, ᱡᱚᱦᱟᱨ ᱜᱮ᱾ ᱡᱚᱦᱟᱨ, ᱡᱚᱦᱟᱨ᱾ ᱱᱚᱰᱮᱱᱟᱜ ᱟᱨᱦᱚᱸ ᱵᱤᱴᱤ ᱜᱤᱫᱽᱨᱟᱹ ᱢᱤᱫᱴᱮᱡ ᱦᱮᱡ ᱟᱠᱟᱱᱟ ᱟᱨ ᱱᱩᱭ ᱜᱮ ᱨᱟᱦᱟ ᱨᱟᱦᱟᱞᱟ ᱤᱭᱩᱴᱩᱵᱽ ᱪᱮᱱᱮᱞ ᱨᱮᱵᱚ ᱥᱟᱹᱜᱩᱱ ᱫᱟᱨᱟᱢᱟ᱾ ᱵᱤᱴᱤ ᱡᱚᱦᱟᱨ ᱜᱮ᱾ ᱦᱚᱸ, ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱵᱷᱚᱲᱵᱷᱚᱫᱚᱨ᱾ ᱟᱪᱪᱷᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱨᱟᱹᱥᱠᱟᱹ ᱜᱮ᱾ ᱟᱪᱪᱷᱟ, ᱚᱞ ᱪᱤᱠᱤ ᱫᱚᱢ ᱵᱟᱲᱟᱭᱟ ᱪᱮ ᱵᱟᱝᱟ? ᱵᱟᱹᱧ ᱵᱟᱲᱟᱭᱟ᱾ ᱟᱪᱪᱷᱟ, ᱩᱲᱤᱭᱟᱹ ᱛᱮ ᱚᱠᱟ ᱠᱞᱟᱥ ᱨᱮᱢ ᱚᱞᱚᱜ ᱠᱟᱱᱟ? 5 ᱠᱞᱟᱥ᱾ ᱟᱪᱪᱷᱟ, ᱚᱞ ᱪᱤᱠᱤ ᱯᱚᱛᱚᱵ ᱤᱧ ᱮᱢᱟᱢ ᱠᱷᱟᱱ ᱚᱞᱚᱜ ᱟᱢ ᱪᱮ ᱵᱟᱝᱟ? ᱦᱳᱭ᱾ ᱚᱞᱚᱜ ᱜᱮᱭᱟᱢ ᱛᱚ? ᱦᱚᱸ᱾ ᱛᱚᱵᱮ ᱟᱹᱰᱤ ᱨᱟᱹᱥᱠᱟᱹ ᱠᱟᱛᱷᱟ, ᱱᱚᱰᱮ ᱱᱚᱣᱟ ᱵᱤᱴᱤ ᱚᱞ ᱪᱤᱠᱤ ᱯᱚᱛᱚᱵ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱵᱚ ᱮᱢᱟᱭᱟ᱾ ᱛᱚᱵᱮ ᱵᱤᱴᱤ ᱱᱮ ᱥᱟᱵ ᱢᱮ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱱᱚᱣᱟ ᱨᱟᱦᱟ ᱨᱟᱦᱟᱞᱟ ᱠᱮᱢᱯ ᱛᱮᱱᱟᱜ ᱟᱨᱦᱚᱸ ᱢᱤᱫᱴᱮᱡ ᱵᱟᱹᱵᱩ ᱜᱤᱫᱽᱨᱟᱹ ᱦᱮᱡ ᱥᱮᱴᱮᱨ ᱟᱠᱟᱱᱟ, ᱱᱩᱭ ᱥᱟᱞᱟᱜ ᱦᱚᱸᱵᱚ ᱠᱟᱛᱷᱟᱜᱼᱟ᱾ ᱵᱟᱹᱵᱩ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱮᱢ ᱦᱮᱡ ᱟᱠᱟᱱᱟ? ᱥᱟᱨᱡᱚᱢ ᱫᱟ ᱜᱤᱨᱡᱟᱹ ᱴᱚᱞᱟ᱾ ᱟᱪᱪᱷᱟ, ᱚᱞ ᱪᱤᱠᱤ ᱫᱚᱢ ᱵᱟᱲᱟᱭᱟ ᱪᱮ ᱵᱟᱝᱟ? ᱵᱟᱰᱟᱭᱟᱹᱧ ᱯᱮᱭᱟ ᱞᱟᱭᱤᱱ᱾ ᱢᱟᱥᱮ ᱨᱟᱜᱽ ᱧᱚᱜ ᱢᱮ᱾ ᱚ, ᱚᱛ, ᱚᱜ, ᱜᱚᱝ, ᱚᱞ, ᱟ, ᱟ, ᱠᱟ, ᱡᱟ, ᱢᱟ, ᱤ, ᱤᱥ, ᱤᱧ, ᱤᱧ, ᱤᱨ᱾ ᱟᱪᱪᱷᱟ, ᱱᱩᱭ ᱵᱟᱹᱵᱩ ᱡᱟᱦᱳ, ᱢᱟᱱᱮ ᱟᱡᱟᱜ ᱢᱚᱱᱮ ᱨᱮᱭᱟᱜ ᱠᱟᱛᱷᱟᱭ ᱵᱩᱡᱷᱟᱹᱣ ᱫᱟᱲᱮᱭᱟᱜ ᱠᱟᱱᱟ᱾ ᱛᱚᱵᱮ ᱱᱩᱭ ᱵᱟᱹᱵᱩ ᱜᱤᱫᱽᱨᱟᱹ ᱟᱵᱚ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟᱭᱟ᱾ ᱵᱟᱹᱵᱩ ᱛᱚᱵᱮ᱾ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ᱾ ᱵᱟᱹᱵᱩ ᱡᱚᱦᱟᱨ ᱜᱮ ᱛᱚᱵᱮ, ᱟᱹᱰᱤ ᱟᱹᱰᱤ ᱥᱟᱨᱦᱟᱣ᱾ ᱱᱚᱰᱮ ᱱᱟᱜ ᱟᱨᱦᱚᱸ ᱫᱟᱹᱭ ᱛᱤᱠᱤᱱ ᱢᱮᱱᱟᱜ ᱠᱤᱱᱟ, ᱱᱩᱠᱤᱱ ᱥᱟᱞᱟᱜ ᱵᱚ ᱨᱚᱯᱚᱲᱟ᱾ ᱫᱟᱹᱭ ᱡᱚᱦᱟᱨ ᱜᱮ᱾ ᱦᱚᱸ ᱵᱮᱴᱟ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱴᱟᱵᱚᱲ ᱠᱷᱚᱱᱟᱜ᱾ ᱟᱪᱪᱷᱟ, ᱟᱨ ᱚᱞ ᱪᱤᱠᱤ ᱫᱚ ᱟᱹᱵᱤᱱ ᱵᱤᱱ ᱠᱩᱥᱤᱭᱟᱜᱼᱟ ᱪᱮ ᱵᱟᱝ? ᱠᱩᱥᱤᱭᱟᱜ ᱜᱮᱭᱟᱞᱤᱧ᱾ ᱟᱨ ᱵᱟᱰᱟᱭ ᱪᱮ ᱵᱤᱱ ᱵᱟᱝᱟ ᱚᱞ ᱪᱤᱠᱤ? ᱚᱞ ᱪᱤᱠᱤ ᱢᱟ ᱵᱮᱴᱟ ᱵᱟᱹᱞᱤᱧ ᱵᱟᱰᱟᱭᱟ, ᱟᱹᱞᱤᱧ ᱢᱟ ᱚᱝᱜᱚᱱᱵᱟᱲᱤ ᱠᱚ ᱪᱟᱞᱟᱣ ᱦᱚᱪᱚ ᱟᱠᱟᱫ ᱞᱤᱧᱟ᱾ ᱟᱪᱪᱷᱟ, ᱵᱩᱦᱤ ᱞᱮ ᱮᱢᱟ ᱵᱤᱱ ᱠᱷᱟᱱ ᱪᱮᱫᱚᱜᱼᱟ ᱪᱮ ᱯᱮ ᱵᱟᱝᱟ? ᱪᱮᱫᱚᱜ ᱜᱮᱭᱟᱞᱮ᱾ ᱛᱚᱵᱮ ᱫᱟᱹᱭ ᱛᱤᱠᱤᱱ ᱚᱞ ᱪᱤᱠᱤ ᱵᱟᱹᱠᱤᱱ ᱵᱟᱰᱟᱭᱟ ᱟᱨ ᱟᱹᱠᱤᱱ ᱚᱞ ᱪᱤᱠᱤ ᱠᱤᱱ ᱠᱩᱥᱤᱭᱟᱜᱼᱟ᱾ ᱟᱫᱚ ᱛᱮᱦᱮᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱠᱷᱚᱱᱟᱜ ᱢᱤᱫᱴᱮᱡ ᱯᱚᱛᱚᱵ ᱵᱚ ᱮᱢᱟ ᱠᱤᱱᱟ᱾ ᱱᱚᱛᱮ, ᱱᱚᱛᱮ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ᱾ ᱱᱚᱰᱮᱱᱟᱜ ᱟᱨᱦᱚᱸ ᱟᱨ ᱢᱤᱫᱴᱮᱡ ᱜᱚᱢᱠᱮ ᱛᱤᱠᱤᱱ ᱠᱤᱱ ᱥᱮᱴᱮᱨ ᱟᱠᱟᱱᱟ ᱟᱨ ᱱᱩᱠᱤᱱ ᱥᱟᱞᱟᱜ ᱩᱯᱨᱩᱢ ᱵᱚ ᱡᱚᱲᱟᱣᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱱᱟᱜ ᱱᱟᱜ ᱵᱤᱱ ᱦᱮᱡ ᱟᱠᱟᱱᱟ? ᱵᱷᱩᱛᱲᱤ ᱨᱟᱠᱷᱟᱰᱤ᱾ ᱟᱪᱪᱷᱟ, ᱱᱚᱰᱮᱱᱟᱜ ᱱᱚᱜᱼᱚᱭ ᱡᱮ ᱥᱤᱢᱲᱟᱹ ᱨᱮ ᱛᱮᱦᱮᱧ ᱥᱯᱳᱨᱴ ᱦᱩᱭᱩᱜ ᱠᱟᱱᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱟᱨ 1925 ᱨᱮ ᱜᱩᱨᱩ ᱜᱚᱢᱠᱮ ᱚᱞᱪᱤᱠᱤ ᱚᱰᱚᱠ ᱠᱮᱜᱼᱟᱭ, ᱛᱮᱦᱮᱧ ᱱᱟᱜ ᱟᱵᱚ 100 ᱥᱮᱨᱢᱟ ᱯᱩᱨᱟᱹᱣᱮᱱᱟ᱾ ᱛᱚ ᱟᱹᱵᱤᱱ ᱚᱞᱪᱤᱠᱤ ᱵᱤᱱ ᱵᱟᱲᱟᱭᱟ ᱪᱮ ᱵᱟᱝ? ᱟᱹᱞᱤᱧ ᱜᱮ ᱵᱟᱹᱞᱤᱧ ᱵᱟᱲᱟᱭᱟ, ᱟᱫᱚ ᱪᱮᱫᱚᱜ ᱨᱮᱭᱟᱜ ᱨᱤᱠᱟᱹᱭᱮᱫᱼᱟ ᱞᱤᱧ᱾ ᱟᱪᱪᱷᱟ, ᱪᱮᱫᱚᱜ ᱨᱮᱭᱟᱜ ᱵᱤᱱ ᱨᱤᱠᱟᱹᱭᱮᱫᱼᱟ ᱛᱚ? ᱟᱨ ᱛᱚᱵᱮ ᱟᱹᱰᱤ ᱨᱟᱹᱥᱠᱟᱹ ᱠᱟᱛᱷᱟ ᱜᱮ, ᱱᱩᱠᱤᱱ ᱟᱵᱚ ᱚᱞᱪᱤᱠᱤ ᱪᱮᱫᱚᱜ ᱨᱮᱭᱟᱜ ᱠᱤᱱ ᱨᱤᱠᱟᱹᱭᱮᱫᱼᱟ᱾ ᱟᱨ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟ ᱠᱤᱱ ᱠᱟᱱᱟ᱾ ᱱᱚᱜᱼᱚᱭ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱢᱤᱫᱴᱮᱡ ᱯᱚᱛᱚᱵ ᱵᱚ ᱮᱢᱟᱫ ᱠᱤᱱᱟ᱾ ᱛᱚᱵᱮ ᱢᱩᱪᱟᱹᱫ ᱨᱮ ᱜᱚᱢᱠᱮ ᱡᱚᱦᱟᱨ ᱜᱮ᱾ ᱡᱚᱦᱟᱨ ᱜᱮ᱾